ᱜᱟᱛᱮ ᱠᱚ, ᱟᱵᱚ ᱵᱟᱲᱟᱭᱮᱫ ᱛᱟᱦᱮᱱᱟ ᱵᱚ ᱠᱤ ᱡᱟᱦᱟᱸᱭ ᱜᱤᱫᱽᱨᱟᱹ ᱜᱮ ᱦᱟᱨᱟ ᱵᱩᱨᱩᱜ ᱟᱭ, ᱢᱟᱱᱮ ᱩᱱᱤ ᱫᱚ 16-17 ᱥᱟᱞ ᱠᱩᱲᱟᱹᱜ ᱟᱭ, ᱟᱫᱚ ᱩᱱ ᱡᱚᱦᱚᱜ ᱫᱚ ᱟᱫᱚ ᱩᱱᱤ ᱫᱚ ᱠᱚᱲᱟ ᱜᱤᱫᱽᱨᱟᱹ ᱩᱱᱤ ᱯᱨᱚᱛᱤ ᱜᱟᱱᱫᱟ ᱱᱚᱡᱚᱨ ᱛᱟᱦᱮᱱ ᱛᱟᱠᱚᱣᱟ, ᱥᱮ ᱩᱱᱤ ᱥᱟᱶ ᱫᱩᱨᱜᱷᱚᱴᱚᱱᱟ ᱠᱚ ᱦᱩᱭ ᱫᱟᱲᱮᱭᱟᱜᱼᱟ ᱟᱨ ᱩᱱᱤ ᱥᱟᱶ ᱨᱮᱯ ᱠᱚ ᱪᱟᱦᱮ ᱫᱩᱥᱠᱨᱚᱢ ᱠᱚ ᱱᱚᱣᱟ ᱦᱩᱭ ᱫᱟᱲᱮᱭᱟᱜᱼᱟ, ᱱᱚᱣᱟ ᱪᱤᱱᱛᱟᱹ ᱛᱟᱦᱮᱱ ᱠᱟᱱᱟ᱾ ᱞᱮᱠᱤᱱ ᱱᱮᱛᱟᱨ ᱢᱟ ᱢᱤᱫ ᱜᱤᱫᱽᱨᱟᱹ ᱦᱚᱸ, ᱵᱟᱞᱮ ᱜᱤᱫᱽᱨᱟᱹ ᱦᱚᱸ ᱵᱟᱝ ᱠᱚ ᱤᱠᱟᱹ ᱠᱟᱠᱚ ᱠᱟᱱᱟ᱾ ᱜᱟᱛᱮ ᱠᱚ, ᱢᱤᱫ ᱚᱱᱠᱟ ᱜᱮ ᱢᱤᱫ ᱠᱩᱲᱤ ᱜᱤᱫᱟᱹᱨ, ᱡᱟᱦᱟᱸ ᱫᱚ ᱩᱱᱤ ᱫᱚ ᱥᱤᱨᱯ ᱟᱨ ᱥᱤᱨᱯ 8 ᱥᱟᱞᱮ ᱦᱩᱭᱩᱜ ᱠᱟᱱᱟᱭ᱾ ᱩᱱᱤ ᱢᱤᱫ ᱵᱟᱯᱞᱟ ᱚᱲᱟᱜ ᱮ ᱪᱟᱞᱟᱜᱼᱟᱭ ᱟᱨ ᱚᱱᱟ ᱵᱟᱯᱞᱟ ᱚᱲᱟᱜ ᱠᱷᱚᱡ ᱜᱮ ᱩᱱᱤ ᱜᱤᱫᱽᱨᱟᱹ ᱫᱚ ᱜᱟᱭᱟᱵᱚᱜᱼᱟᱭ ᱟᱨ ᱥᱮᱛᱟᱜ ᱫᱚ ᱩᱱᱤᱭᱟᱜ ᱢᱤᱫ ᱜᱟᱡᱟᱲ ᱨᱮ ᱩᱱᱤᱭᱟᱜ ᱵᱚᱰᱤ ᱠᱚ ᱧᱟᱢᱟ᱾ ᱛᱚ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱤᱧ ᱜᱮ ᱱᱟᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱮᱦᱮᱧ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱡᱟᱦᱟᱸ ᱵᱷᱤᱰᱤᱭᱳ ᱠᱟᱱᱟ, ᱱᱚᱣᱟ ᱫᱚ ᱟᱹᱰᱤ ᱜᱮ ᱫᱩᱠ ᱥᱟᱞᱟᱜ ᱤᱧ ᱟᱯᱮᱧ ᱞᱟᱹᱭ ᱟᱯᱮ ᱠᱟᱱᱟ ᱡᱮ ᱢᱤᱫ ᱠᱩᱲᱤ ᱜᱤᱫᱟᱹᱨ ᱡᱟᱦᱟᱸ ᱫᱚ 8 ᱥᱟᱞᱮ ᱠᱩᱲᱟᱹᱜ ᱠᱟᱱᱟᱭ, ᱩᱱᱤ ᱥᱟᱶ ᱨᱮᱯ ᱦᱩᱭᱩᱜ ᱠᱟᱱ᱾ ᱟᱨ ᱚᱱᱟ ᱦᱚᱸ ᱮᱴᱟᱜ ᱨᱮᱫᱚ ᱵᱟᱭ ᱪᱟᱞᱟᱣ ᱟᱠᱟᱱ ᱛᱟᱦᱮᱱᱟᱭ, ᱟᱡ ᱰᱚᱲᱚ ᱟᱭᱳᱣᱟᱜ ᱱᱟᱹᱦᱤᱭᱟᱹ ᱨᱮ ᱪᱟᱞᱟᱣ ᱟᱠᱟᱱ ᱛᱟᱦᱮᱱᱟᱭ᱾ ᱚᱱᱟ ᱦᱚᱸ ᱟᱡ ᱰᱚᱲᱚ ᱟᱭᱳ ᱟᱨ ᱟᱡ ᱵᱟᱵᱟ ᱥᱟᱶᱛᱮ ᱥᱮᱱ ᱞᱮᱱᱟᱭ᱾ ᱛᱚ ᱜᱟᱛᱮ ᱠᱚ, ᱚᱱᱟ ᱵᱟᱯᱞᱟ ᱨᱮ ᱩᱱᱤ ᱜᱤᱫᱽᱨᱟᱹ ᱫᱚ ᱧᱤᱫᱟᱹ ᱜᱮ ᱟᱹᱜᱩᱜ ᱟᱭ ᱟᱨ ᱥᱮᱛᱟᱜ ᱫᱚ ᱩᱱᱤᱭᱟᱜ ᱵᱚᱰᱤ ᱧᱟᱢᱚᱜ ᱛᱟᱭᱟ, ᱡᱟᱦᱟᱸ ᱫᱚ ᱠᱷᱮᱛ ᱠᱷᱚᱡ ᱵᱟᱜᱟᱞ ᱨᱮ ᱢᱤᱫ ᱜᱟᱡᱟᱲ ᱛᱟᱦᱮᱱᱟ, ᱚᱱᱟ ᱫᱚ ᱚᱲᱟᱜ ᱠᱷᱚᱡ ᱡᱟᱹᱥᱛᱤ ᱥᱟᱺᱜᱤᱧ ᱫᱚ ᱦᱟᱸᱜ ᱵᱟᱝ ᱛᱟᱦᱮᱱᱟ᱾ ᱚᱸᱰᱮ ᱜᱮ ᱩᱱᱤᱭᱟᱜ ᱵᱚᱰᱤ ᱠᱚ ᱧᱟᱢᱟ, ᱡᱟᱦᱟᱸ ᱫᱚ ᱩᱱᱤᱭᱟᱜ ᱢᱩ ᱠᱷᱚᱡ ᱢᱟᱭᱟᱝ ᱛᱩᱫᱩᱜ ᱠᱟᱱ ᱛᱟᱦᱮᱱᱟ, ᱥᱟᱶᱛᱮ ᱩᱱᱤᱭᱟᱜ ᱞᱩᱜᱽᱲᱤᱡ ᱦᱚᱸ ᱯᱩᱨᱟᱹ ᱪᱷᱤᱛᱤᱨ ᱵᱤᱛᱤᱨ ᱟᱠᱟᱱ ᱛᱟᱦᱮᱱᱟ᱾ ᱢᱮᱱᱠᱷᱟᱱ ᱟᱛᱳ ᱦᱚᱲ ᱠᱚ ᱥᱚᱪᱟᱭᱮᱫᱟ ᱠᱤ ᱱᱩᱭ ᱥᱟᱶ ᱫᱚ ᱟᱹᱠᱷᱤᱨ ᱪᱮᱫ ᱦᱩᱭᱱᱟ, ᱪᱤᱠᱟᱹᱛᱮ ᱱᱩᱭ ᱱᱤᱝᱠᱟᱹᱭᱮᱱᱟᱭ? ᱟᱨ ᱩᱥᱠᱮ ᱵᱟᱫ, ᱚᱱᱟ ᱛᱟᱭᱚᱢ ᱦᱚᱲ ᱠᱚᱣᱟᱜ ᱡᱟᱨᱣᱟ ᱵᱟᱲᱟ ᱠᱟᱛᱮ ᱯᱩᱞᱤᱥ ᱯᱨᱚᱥᱟᱥᱚᱱ ᱠᱚᱠᱚ ᱦᱮᱡ ᱥᱮᱴᱮᱨ ᱮᱱᱟ ᱟᱨ ᱩᱱᱤ ᱯᱳᱥᱴᱢᱚᱨᱴᱚᱢ ᱠᱚ ᱤᱫᱤ ᱠᱮᱫᱮᱭᱟ᱾ ᱟᱨ ᱱᱚᱣᱟ ᱱᱤᱭᱩᱡᱽ ᱫᱚ ᱦᱟᱸᱜ ᱠᱟᱱᱟ ᱡᱷᱟᱲᱠᱷᱚᱸᱰ ᱨᱟᱡᱽ ᱨᱮᱱᱟᱜ ᱵᱳᱠᱟᱨᱳ ᱡᱤᱞᱟ ᱨᱮᱭᱟᱜ ᱯᱮᱴᱣᱟᱨ ᱯᱨᱚᱠᱷᱚᱸᱰ ᱨᱮᱭᱟᱜ ᱚᱨᱫᱚᱱᱟ ᱯᱚᱧᱪᱟᱭᱮᱛ ᱨᱮᱭᱟᱜ ᱱᱚᱣᱟ ᱜᱷᱚᱴᱱᱟ ᱫᱚ ᱠᱟᱱᱟ ᱦᱟᱸᱜ᱾ ᱟᱨ ᱩᱱᱤ ᱜᱤᱫᱽᱨᱟᱹ ᱯᱳᱥᱴᱢᱚᱨᱴᱚᱢ ᱠᱚ ᱤᱫᱤᱭᱮᱭᱟ, ᱚᱱᱟ ᱛᱟᱭᱚᱢ ᱱᱚᱣᱟ ᱵᱟᱲᱟᱭᱚᱜᱼᱟ ᱡᱮ ᱩᱱᱤ ᱥᱟᱶ ᱫᱚ ᱫᱩᱨᱜᱷᱚᱴᱱᱟ ᱥᱮ ᱨᱮᱯ ᱦᱩᱭ ᱟᱠᱟᱱᱟ᱾ ᱛᱚ ᱛᱚ ᱱᱚᱣᱟ ᱜᱟᱛᱮ ᱠᱚ, ᱤᱧ ᱱᱚᱣᱟ ᱞᱟᱹᱭ ᱨᱮ ᱟᱹᱰᱤ ᱜᱮ ᱥᱚᱨᱢᱤᱱᱫᱟᱹᱧ ᱵᱩᱡᱽ ᱫᱟ ᱡᱮ ᱱᱮᱛᱟᱨ ᱡᱟᱢᱟᱱᱟ ᱦᱚᱸ, ᱱᱮᱛᱟᱨ ᱡᱮᱱᱟᱨᱮᱥᱚᱱ ᱫᱚ ᱱᱤᱱᱟᱹᱜ ᱵᱟᱞᱚᱜ ᱪᱟᱵᱟ ᱟᱠᱟᱱᱟ ᱥᱮ ᱱᱤᱝᱠᱟᱹᱱ ᱠᱚᱲᱟ ᱜᱤᱫᱟᱹᱨ ᱠᱚ ᱵᱟᱞᱚᱜ ᱪᱟᱵᱟ ᱟᱠᱟᱱᱟ ᱡᱮ ᱢᱤᱫ ᱜᱤᱫᱽᱨᱟᱹ ᱦᱚᱸ ᱵᱟᱝ ᱠᱚ ᱤᱠᱟᱹᱭᱮᱫ ᱠᱚᱣᱟ᱾ ᱟᱵᱚ ᱯᱟᱹᱦᱤᱞ ᱢᱟᱵᱚ ᱟᱸᱡᱚᱢᱮᱫ ᱛᱟᱦᱮᱱᱟ ᱠᱤ ᱦᱟᱹᱱᱤ ᱠᱩᱲᱤ ᱜᱤᱫᱟᱹᱨ ᱱᱚᱰᱮ ᱪᱟᱞᱟᱣ ᱮᱱᱟᱭ ᱥᱮ ᱩᱱᱤ ᱥᱟᱶ ᱨᱮᱯ ᱦᱩᱭᱮᱱᱟ᱾ ᱱᱚᱣᱟ ᱢᱟ ᱢᱮᱱᱟᱵᱚ ᱪᱚᱞᱚ ᱩᱱᱤ ᱭᱩᱣᱟ ᱦᱟᱨᱟ ᱵᱩᱨᱩ ᱡᱩᱣᱟᱹᱱ ᱠᱩᱲᱤ ᱜᱤᱫᱟᱹᱨ ᱛᱟᱦᱮᱸ ᱞᱮᱱᱟ, ᱚᱱᱟᱛᱮ ᱩᱱᱤ ᱥᱟᱶ ᱚᱱᱠᱟ ᱦᱩᱭᱱᱟ᱾ ᱞᱮᱠᱤᱱ ᱱᱩᱭ ᱜᱤᱫᱽᱨᱟᱹ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱡᱟᱦᱟᱸ ᱫᱚ ᱤᱱᱟᱹᱜ ᱢᱟᱥᱩᱢ ᱧᱮᱞᱚᱜ ᱠᱟᱱᱟᱭ, ᱱᱩᱭ ᱜᱤᱫᱽᱨᱟᱹ ᱫᱚ ᱪᱮᱫ ᱮ ᱜᱟᱹᱞᱛᱤ ᱟᱠᱟᱫ ᱛᱟᱦᱮᱱᱟ ᱥᱮ ᱱᱩᱭ ᱨᱮᱱ ᱟᱭᱳ ᱵᱟᱵᱟ ᱫᱚ ᱪᱮᱫ ᱠᱚ ᱜᱟᱹᱞᱛᱤ ᱟᱠᱟᱫ ᱛᱟᱦᱮᱱᱟ ᱡᱮ ᱟᱯᱮ ᱠᱚᱲᱟ ᱜᱤᱫᱟᱹᱨ ᱱᱤᱝᱠᱟᱹ ᱦᱟᱨᱠᱮᱛ ᱯᱮ ᱠᱟᱹᱢᱤ ᱠᱮᱫᱟ? ᱢᱮᱱᱠᱷᱟᱱ ᱱᱚᱣᱟ ᱠᱷᱚᱵᱚᱨ ᱫᱚ 7 ᱛᱟᱹᱨᱤᱠᱷ ᱯᱮᱯᱟᱨ ᱨᱮ ᱦᱟᱭᱞᱟᱭᱤᱴ ᱠᱟᱱᱟ, ᱚᱱᱟᱛᱮ ᱱᱚᱣᱟ ᱠᱷᱚᱵᱚᱨ ᱵᱟᱲᱟᱭ ᱧᱟᱢ ᱮᱱᱟ᱾ ᱜᱟᱛᱮ ᱠᱚ, ᱟᱵᱚ ᱱᱚᱣᱟ ᱵᱤᱪᱟᱨ ᱞᱟᱹᱠᱛᱤᱜ ᱠᱟᱱᱟ ᱡᱮ ᱟᱵᱚ ᱥᱚᱢᱟᱡᱽ ᱨᱮ ᱵᱟᱯᱞᱟ ᱨᱮ ᱦᱚᱲ ᱥᱩᱨᱚᱠᱥᱤᱛ ᱵᱟᱭ ᱛᱟᱦᱮᱱᱟ᱾ ᱟᱭ ᱢᱤᱱ, ᱵᱟᱯᱞᱟ ᱚᱲᱟᱜ ᱢᱟᱱᱮ ᱟᱯᱱᱟᱨ ᱯᱮᱲᱟ ᱚᱲᱟᱜ ᱠᱟᱱᱟ᱾ ᱚᱸᱰᱮ ᱡᱩᱫᱤ ᱟᱵᱚ ᱥᱩᱨᱚᱠᱥᱤᱛ ᱵᱟᱵᱚ ᱛᱟᱦᱮᱱᱟ, ᱥᱩᱨᱚᱠᱥᱤᱛ ᱢᱮᱦᱥᱩᱥ ᱵᱟᱵᱚ ᱢᱮᱦᱥᱩᱥᱟ, ᱢᱮᱱᱠᱷᱟᱱ ᱟᱜᱟᱨ ᱟᱵᱚ ᱠᱳᱭ ᱵᱷᱤ ᱥᱤᱴᱤ ᱪᱟᱞᱟᱜ ᱟᱵᱚ, ᱥᱟᱦᱟᱨ ᱪᱟᱞᱟᱜ ᱟᱵᱚ, ᱢᱮᱱᱠᱷᱟᱱ ᱚᱸᱰᱮ ᱫᱚ ᱟᱵᱚ ᱪᱤᱠᱟᱹᱛᱮ ᱥᱩᱨᱚᱠᱥᱤᱛ ᱵᱚ ᱵᱩᱡᱟ? ᱚᱸᱰᱮ ᱢᱟ ᱟᱵᱚ ᱟᱹᱫᱤᱵᱟᱹᱥᱤ ᱠᱚ ᱥᱟᱶ, ᱟᱵᱚ ᱟᱹᱫᱤᱵᱟᱹᱥᱤ ᱥᱚᱢᱟᱡᱽ ᱥᱟᱶ ᱢᱟ ᱠᱩᱪ ᱵᱷᱤ ᱦᱩᱭ ᱫᱟᱲᱮᱭᱟᱜᱼᱟ᱾ ᱡᱮ ᱟᱯᱱᱟᱨ ᱚᱲᱟᱜ ᱨᱮ, ᱚᱲᱟᱜ ᱠᱷᱚᱱ ᱟᱢ ᱥᱟᱶᱛᱮ ᱵᱚᱞᱟᱛᱠᱟᱨ ᱦᱩᱭᱩᱜᱼᱟ, ᱢᱮᱱᱠᱷᱟᱱ ᱵᱟᱦᱨᱮ ᱨᱮᱢᱟ ᱛᱚ ᱠᱩᱪ ᱵᱷᱤ ᱦᱩᱭ ᱫᱟᱲᱮᱭᱟᱜᱼᱟ᱾ ᱛᱚ ᱜᱟᱛᱮ ᱠᱚ, ᱟᱯᱮ ᱥᱳᱪ ᱥᱟᱠᱟᱭ ᱫᱟᱯᱮ ᱡᱮ ᱱᱩᱭ ᱢᱤᱫ ᱠᱩᱲᱤ ᱜᱤᱫᱽᱨᱟᱹ ᱛᱤᱱᱟᱹᱜ ᱥᱚᱠ ᱛᱮ ᱟᱡ ᱰᱚᱲᱚ ᱟᱭᱳᱣᱟᱜ ᱩᱱᱤ ᱥᱟᱶ ᱱᱤᱝᱠᱟᱹᱱ ᱜᱷᱚᱴᱱᱟ ᱦᱩᱭᱱᱟ, ᱟᱨ ᱩᱱᱠᱩ ᱫᱟᱨᱤᱱᱫᱟ ᱫᱚ ᱛᱤᱱᱟᱹᱜ ᱵᱮᱨᱮᱦᱢᱤ ᱛᱮ ᱩᱱᱤ ᱠᱩᱲᱤ ᱜᱤᱫᱟᱹᱨ ᱠᱚ ᱜᱚᱡ ᱠᱮᱫᱮᱭᱟ᱾ ᱥᱟᱶᱛᱮ ᱩᱱᱠᱩ ᱫᱚ ᱯᱳᱥᱴᱢᱚᱨᱴᱮᱢ ᱨᱤᱯᱳᱨᱴ ᱠᱮ ᱢᱩᱛᱟᱵᱤᱠ ᱵᱟᱲᱟᱭᱚᱜ ᱠᱟᱱᱟ ᱡᱮ ᱩᱱᱤ ᱫᱚ ᱦᱚᱴᱚᱜ ᱞᱤᱸᱵᱚᱜ ᱠᱟᱛᱮ ᱜᱮᱠᱚ ᱜᱚᱡ ᱟᱠᱟᱫᱮᱭᱟ᱾ ᱥᱳ ᱩᱱᱤ ᱛᱤᱱᱟᱹᱜ ᱫᱟᱭᱟ, ᱩᱱᱤ ᱨᱚᱲᱮᱫ ᱛᱟᱦᱮᱱᱟᱭ ᱦᱮᱱᱟ, ᱢᱮᱛᱟᱣ ᱠᱟᱱ ᱛᱟᱦᱮᱱᱟᱭ ᱡᱟᱹᱨᱩᱲ, "ᱟᱞᱚ ᱜᱚᱡᱤᱧᱟ ᱯᱮ, ᱟᱞᱚ ᱚᱱᱠᱟᱧᱟ ᱯᱮ, ᱟᱞᱚ ᱥᱮ, ᱟᱞᱚ ᱥᱮ᱾" ᱞᱮᱠᱤᱱ ᱩᱱᱠᱩ ᱤᱱᱟᱹᱜ ᱫᱟᱨᱤᱱᱫᱟ ᱠᱚ ᱛᱟᱦᱮᱸ ᱞᱮᱱᱟ ᱡᱮ ᱩᱱᱤ ᱜᱤᱫᱽᱨᱟᱹ ᱦᱟᱜ ᱠᱟᱛᱷᱟ ᱠᱚ ᱵᱟᱝ ᱠᱚ ᱟᱸᱡᱚᱢ ᱞᱮᱫ ᱛᱟᱭᱟ᱾ ᱱᱚᱣᱟ ᱟᱹᱰᱤ ᱜᱮ ᱫᱩᱠ ᱵᱩᱡᱷᱟᱹᱜ ᱠᱟᱱᱟ᱾ ᱜᱟᱛᱮ ᱠᱚ, ᱡᱟᱵ ᱱᱤᱝᱠᱟᱹᱱ ᱜᱷᱚᱴᱱᱟ ᱢᱤᱫ ᱵᱟᱯᱞᱟ ᱚᱲᱟᱜ ᱨᱮ ᱦᱩᱭᱩᱜ ᱠᱟᱱᱟ, ᱢᱮᱱᱠᱷᱟᱱ ᱟᱵᱚᱣᱟᱜ ᱥᱚᱢᱟᱡᱽ ᱨᱮᱭᱟᱜ ᱡᱟᱦᱟᱸ ᱰᱨᱟᱢᱟ ᱥᱮ ᱱᱟᱭᱤᱴ ᱯᱨᱳᱜᱨᱟᱢ ᱡᱮᱛᱮ ᱜᱮ ᱦᱩᱭᱩᱜ ᱠᱟᱱᱟ ᱟᱹᱰᱤᱜᱟᱱ ᱡᱟᱭᱜᱟ ᱨᱮ, ᱚᱸᱰᱮ ᱫᱚ ᱪᱮᱫ ᱠᱚ ᱦᱩᱭᱩᱜ ᱠᱟᱱᱟ? ᱛᱤᱦᱤᱧ ᱠᱟᱱᱟ 8 ᱛᱟᱹᱨᱤᱠᱷ ᱟᱨ ᱱᱤᱛᱚᱜ ᱫᱷᱟᱹᱵᱤᱡ ᱦᱚᱸ ᱩᱱᱤ ᱨᱮᱱ ᱟᱨᱳᱯᱤ ᱠᱚ ᱵᱟᱝ ᱠᱚ ᱥᱟᱵ ᱟᱠᱟᱱᱟ᱾ ᱢᱮᱱᱠᱷᱟᱱ ᱚᱸᱰᱮ ᱨᱮᱱ ᱠᱩᱪ ᱯᱩᱞᱤᱥ ᱠᱚᱣᱟᱜ ᱠᱟᱛᱷᱟ ᱵᱚᱱ ᱟᱸᱡᱚᱢ ᱛᱟᱠᱚᱣᱟ᱾ एक बच्ची एक शादी समारोह में अपने रिश्तेदार के यहाँ आई थी और अपने दादी पिता के साथ आई थी। रात्रि में कार्यक्रम समाप्ति के बाद वो मिसिंग हुई तो परिजन उसके खोजबीन किए, लेकिन उसके पता नहीं चला। आज प्रातः जो है वो घर के समीप ही उसकी बॉडी मिली है, जिस पर गर्दन पर निशान है। वो हम लोग इस संबंध में छानबीन कर रहे हैं और जल्द इस में संलिप्त जो भी व्यक्ति होंगे, अपराधी होंगे, उसको हम लोग गिरफ्तार करेंगे। देखिए, बच्ची का पोस्टमार्टम किया गया है, इसका प्राइवेट पार्ट वगैरह में इंजुरी है, जिसका कि स्वाब वाब लेकर के है ना, एफएसएल रांची भेजा जाएगा, जिसके रिपोर्ट आने के बाद ही पूरी तरह सब खुलासा हो सकेगा। आए थे, मेरा मामा का शादी था मोहलीजरा में, तो वहीं आए थे। लगभग 8-9 के बीच में मतलब बच्चा गायब हो गया है। उसके बाद क्या? उसके बाद पूरा छानबीन किए, मतलब पूरा डोर टू डोर घर खोजने लगे। उसके बाद घर में किसी के यहाँ पता ही नहीं चला। उसके बाद बाहर में भी खोजे, बाहर में भी पता नहीं चला। उसके बाद सुबह होने दिए, उसके बाद पता चल गया कि यहाँ है बच्ची डेथ कर गई। बच्ची के साथ? बच्ची के साथ बहुत गलत हुआ है सर। गलत क्या? गलत मतलब गला दबा करके मार दिया है, उसमें रेप भी हुआ है। कितने साल की बच्ची थी? बच्ची 9 साल की है। कहाँ आप? ᱜᱟᱛᱮ ᱠᱚ, ᱱᱚᱣᱟ ᱠᱟᱛᱷᱟ ᱯᱮ ᱟᱸᱡᱚᱢ ᱠᱮᱫᱟ ᱟᱨ ᱤᱧ ᱟᱥᱚᱜᱼᱟ ᱠᱤ ᱟᱯᱮ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱟᱯᱮ ᱟᱨ ᱥᱮᱭᱟᱨ ᱛᱟᱵᱚᱱ ᱯᱮ, ᱪᱮᱫᱟᱜ ᱥᱮ ᱱᱩᱭ ᱜᱤᱫᱽᱨᱟᱹ ᱨᱮᱱ ᱟᱨᱳᱯᱤ ᱠᱚ ᱧᱟᱢᱚᱜ ᱢᱟ, ᱱᱩᱠᱩ ᱥᱚᱠᱛ ᱥᱚᱠᱛ ᱥᱟᱡᱟ ᱠᱚ ᱧᱟᱢ ᱢᱟ᱾ ᱟᱵᱚᱣᱟᱜ ᱥᱚᱢᱟᱡᱽ ᱠᱮᱴᱮᱡ ᱛᱮ ᱞᱟᱹᱠᱛᱤ ᱠᱟᱱᱟ, ᱪᱮᱫᱟᱜ ᱥᱮ ᱡᱩᱫᱤ ᱟᱵᱚ ᱵᱟᱝ ᱵᱚ ᱨᱚᱲᱟ, ᱢᱮᱱᱠᱷᱟᱱ ᱧᱟᱢᱚᱜ ᱤᱢᱯᱚᱥᱤᱵᱚᱞ ᱜᱮᱭᱟ᱾ ᱚᱱᱟ ᱞᱟᱹᱜᱤᱫ ᱟᱵᱚ ᱪᱮᱥᱴᱟᱭ ᱢᱟᱵᱚ ᱠᱤ ᱩᱱᱤ ᱜᱤᱫᱽᱨᱟᱹ ᱨᱮᱱ ᱟᱨᱳᱯᱤ ᱠᱚ ᱧᱟᱢᱚᱜ ᱢᱟ᱾ ᱢᱟ ᱮᱱᱠᱷᱟᱱ ᱤᱧ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾